ᱢᱟᱱᱚᱛᱟᱱ ᱵᱤᱨᱵᱟᱦᱟ ᱦᱟᱸᱥᱫᱟ, ᱟᱢ ᱵᱟᱰᱟᱭ ᱠᱟᱜ ᱢᱮ, ᱡᱟᱦᱟᱸ ᱠᱚᱢ ᱨᱚᱲ ᱮᱫᱟ, ᱡᱟᱦᱟᱸ ᱠᱚᱢ ᱜᱟᱞᱚᱪ ᱮᱫᱟ, ᱡᱟᱦᱟᱸ ᱠᱚᱢ ᱯᱟᱹᱜᱩᱨ ᱮᱫᱟ, ᱚᱱᱟ ᱫᱚ ᱢᱚᱴᱮᱭ ᱜᱮ ᱵᱟᱝ ᱵᱷᱟᱹᱜᱤ ᱛᱟᱢᱟ᱾ ᱟᱢ ᱡᱟᱦᱟᱸ ᱠᱚᱢ ᱨᱚᱲ ᱮᱫᱟ, ᱟᱢ ᱫᱚ ᱨᱟᱡᱽᱱᱤᱛᱤ ᱟᱢᱟᱜ ᱯᱚᱫᱽ ᱴᱮᱠᱟᱣ ᱛᱟᱦᱮᱱ ᱢᱟ, ᱚᱱᱟ ᱠᱷᱟᱹᱛᱤᱨ ᱜᱮᱢ ᱨᱚᱲ ᱮᱫᱟ, ᱚᱱᱟ ᱠᱷᱟᱹᱛᱤᱨ ᱜᱮᱢ ᱢᱮᱱ ᱮᱫᱟ᱾ ᱢᱮᱱᱫᱟ ᱨᱟᱥᱴᱨᱚᱯᱚᱛᱤ ᱡᱟᱦᱟᱸ ᱤᱱᱴᱟᱨᱱᱮᱥᱱᱮᱞ ᱨᱮ ᱦᱮᱡ ᱠᱟᱛᱮ ᱡᱟᱦᱟᱸᱭ ᱨᱚᱲ ᱠᱟᱫᱟᱭ, ᱚᱱᱟ ᱨᱮᱫᱚ ᱨᱟᱡᱽᱱᱤᱛᱤ ᱵᱟ ᱛᱨᱤᱱᱚᱢᱩᱞ ᱵᱟ ᱚᱠᱚᱭ ᱦᱚᱸ ᱵᱟᱭ ᱫᱳᱥᱟᱨᱳᱯ ᱠᱟᱫ ᱠᱚᱣᱟᱭ᱾ ᱮᱠᱢᱟᱛᱨᱚ ᱢᱚᱢᱚᱛᱟ ᱜᱮ ᱢᱮᱛᱟ ᱠᱟᱫᱮᱭᱟᱭ ᱡᱮ ᱵᱟᱭ ᱦᱮᱡ ᱠᱟᱱᱟᱭ᱾ ᱱᱚᱣᱟ ᱫᱚ ᱟᱹᱰᱤ ᱫᱩᱠ ᱨᱮᱱᱟᱜ ᱠᱟᱛᱷᱟ᱾ ᱱᱤᱭᱟᱹ ᱠᱟᱛᱷᱟ ᱜᱮ ᱨᱚᱲ ᱠᱟᱫᱟᱭ᱾ ᱟᱢ ᱫᱚ ᱚᱱᱟ ᱠᱟᱛᱷᱟ ᱜᱮ ᱯᱟᱹᱜᱩᱨ ᱠᱟᱛᱮᱫ ᱦᱟᱱᱛᱮ ᱱᱟᱛᱮᱢ ᱪᱷᱟᱝᱲᱟᱣ ᱮᱫᱟ ᱟᱨ ᱯᱷᱮᱝᱲᱟᱣ ᱮᱫᱟᱢ ᱟᱨ ᱢᱮᱱ ᱮᱫᱟᱢ ᱡᱮ ᱱᱩᱭ ᱫᱚ BJP ᱨᱮᱱ ᱱᱮᱛᱟ ᱠᱚ ᱜᱟᱭᱤᱰ ᱠᱟᱱᱟ᱾ ᱟᱫᱚ ᱱᱮᱛᱟ ᱫᱚ ᱵᱟᱝ ᱠᱚ ᱜᱟᱭᱤᱰ ᱠᱟᱫᱮᱭᱟ, ᱟᱭᱟᱜ ᱢᱚᱱᱮᱛᱮ ᱢᱮᱱ ᱠᱟᱫᱟᱭ, ᱟᱭᱟᱜ ᱠᱚᱥᱴᱚ ᱛᱮ, ᱟᱭᱟᱜ ᱢᱚᱱᱮ ᱠᱚᱥᱴᱚ ᱛᱮ ᱢᱮᱱ ᱠᱟᱫᱟᱭ᱾ ᱤᱱᱟᱹᱜᱮ ᱢᱮᱱ ᱠᱟᱫᱟᱭ ᱡᱮ ᱱᱚᱰᱮ ᱢᱩᱠᱠᱷᱚᱢᱚᱱᱛᱨᱤ ᱵᱟᱭ ᱥᱮᱴᱮᱨ ᱞᱮᱱᱟᱭ ᱟᱛᱟᱝ ᱫᱟᱨᱟᱢ, ᱚᱱᱟ ᱠᱷᱟᱹᱛᱤᱨ ᱜᱮ ᱢᱮᱱ ᱠᱟᱫᱟᱭ᱾ ᱟᱨ ᱮᱴᱟᱜ ᱠᱟᱛᱷᱟ ᱫᱚ ᱪᱮᱫ ᱦᱚᱸ ᱵᱟᱭ ᱨᱚᱲ ᱠᱟᱫᱟᱭ᱾ ᱨᱟᱡᱽᱱᱤᱛᱤ ᱨᱮ ᱱᱚᱝᱠᱟᱱᱟᱠᱚ ᱥᱮ ᱚᱱᱠᱟᱱᱟᱠᱚ, ᱚᱱᱟ ᱠᱟᱛᱷᱟ ᱫᱚ ᱪᱮᱫ ᱦᱚᱸ ᱵᱟᱭ ᱨᱚᱲ ᱠᱟᱫᱟᱭ᱾ ᱟᱢ ᱫᱚ ᱩᱞᱴᱟᱹ ᱯᱟᱞᱴᱟ ᱨᱟᱥᱴᱨᱚᱯᱚᱛᱤ ᱮᱢ ᱵᱚᱫᱱᱟᱢᱮ ᱠᱟᱱᱟ ᱟᱨ ᱮᱢ ᱥᱚᱜᱮ ᱵᱚᱞᱚᱜ ᱠᱟᱱᱟᱢ, ᱥᱚᱜᱮ ᱵᱚᱞᱚᱜ ᱠᱟᱱᱟᱢ ᱱᱚᱣᱟ ᱠᱟᱛᱷᱟ ᱨᱮ᱾ ᱱᱚᱣᱟ ᱠᱟᱛᱷᱟ ᱨᱮᱢ ᱥᱚᱜᱮ ᱵᱚᱞᱚᱜ ᱠᱟᱱᱟ ᱡᱮ BJP ᱨᱮᱱ ᱯᱨᱚᱛᱤᱱᱤᱫᱷᱤ ᱠᱟᱱᱟᱭ, ᱚᱱᱟᱛᱮ BJP ᱞᱮᱠᱟᱭ ᱨᱚᱲ ᱮᱫᱟᱭ᱾ ᱟᱫᱚ ᱱᱚᱣᱟ ᱠᱟᱛᱷᱟ ᱫᱚ ᱢᱤᱫ ᱠᱟᱛᱷᱟ ᱦᱚᱸ ᱵᱟᱭ ᱨᱚᱲ ᱠᱟᱫᱟᱭ᱾ ᱢᱟᱱᱚᱱᱤᱭᱚ ᱵᱤᱨᱵᱟᱦᱟ ᱦᱟᱸᱥᱫᱟ, ᱟᱢ ᱡᱟᱦᱟᱸ ᱠᱚ ᱠᱟᱛᱷᱟᱢ ᱨᱚᱲ ᱮᱫᱟᱢ, ᱚᱱᱟ ᱠᱚᱫᱚ ᱮᱠᱟᱞ ᱜᱮ ᱵᱩᱜᱤ ᱠᱟᱛᱷᱟ ᱫᱚ ᱵᱟᱝ ᱠᱟᱱᱟ᱾ ᱱᱚᱣᱟ ᱠᱚᱫᱚ ᱵᱟᱹᱲᱤᱡ ᱠᱟᱛᱷᱟ ᱠᱟᱱᱟ᱾ ᱱᱚᱣᱟ ᱠᱚᱫᱚ ᱟᱢ ᱛᱮᱜᱮ ᱚᱨ ᱟᱹᱜᱩ ᱠᱟᱛᱮᱫ ᱟᱢ ᱛᱮᱜᱮᱢ ᱥᱮᱞᱮᱫ ᱡᱚᱝ ᱠᱟᱱᱟ᱾ ᱟᱢ ᱛᱮᱜᱮ ᱚᱨ ᱟᱹᱜᱩ ᱠᱟᱛᱮᱫ ᱟᱢ ᱥᱮᱞᱮᱫ ᱡᱚᱝ ᱠᱟᱱᱟ᱾ ᱫᱨᱳᱯᱚᱫᱤ ᱢᱩᱨᱢᱩ ᱫᱚ ᱡᱟᱦᱟᱸ ᱠᱚ ᱨᱚᱲ ᱟᱠᱟᱫᱟᱭ, ᱚᱱᱟ ᱠᱚ ᱢᱚᱫᱽᱫᱷᱮ ᱨᱮ ᱨᱟᱡᱽᱱᱤᱛᱤ ᱵᱟ ᱛᱨᱤᱱᱚᱢᱩᱞᱟᱜ ᱠᱟᱛᱷᱟ ᱩᱞᱞᱮᱠᱷ ᱜᱮ ᱵᱟᱭ ᱩᱞᱞᱮᱠᱷ ᱠᱟᱫᱟᱭ᱾ ᱚᱱᱟᱛᱮ ᱟᱢᱤᱧ ᱢᱮᱛᱟᱢ ᱠᱟᱱᱟ, ᱟᱢ ᱫᱚ ᱥᱚᱛᱚᱨᱠᱚᱜ ᱢᱮ᱾ ᱟᱢ ᱫᱚ ᱥᱚᱴᱷᱤᱠ ᱠᱟᱛᱷᱟ ᱨᱚᱲ ᱢᱮ, ᱵᱟᱝᱠᱷᱟᱱ ᱟᱢ ᱫᱚ ᱱᱚᱣᱟ ᱛᱨᱤᱱᱚᱢᱩᱞᱟᱜ ᱯᱚᱫᱽ ᱠᱷᱚᱱ ᱫᱚ ᱮᱵᱚᱝ ᱟᱢ ᱛᱮᱜᱮᱢ ᱟᱢ ᱜᱩᱪᱟᱹᱣ ᱮᱫᱟ, ᱟᱢ ᱛᱮᱜᱮ ᱟᱢᱮᱢ ᱡᱚᱛᱚᱢ ᱪᱟᱵᱟᱭᱟ᱾ ᱟᱢ ᱡᱚᱛᱚ ᱦᱚᱲ ᱠᱚ ᱟᱢᱟᱜ ᱪᱮᱛᱟᱱ ᱨᱮ ᱦᱤᱨᱠᱷᱟᱹ ᱟᱹᱲᱤᱥ ᱠᱚ ᱥᱚᱫᱚᱨ ᱮᱫᱟ᱾ ᱥᱳᱥᱟᱞ ᱢᱤᱰᱤᱭᱟ ᱨᱮ ᱧᱮᱞ ᱢᱮ, ᱨᱟᱥᱴᱨᱚᱯᱚᱛᱤ ᱢᱟᱫᱽᱫᱷᱚᱢ ᱛᱮ ᱡᱟᱦᱟᱸ ᱠᱚᱢ ᱨᱚᱲ ᱠᱟᱫᱟ, ᱟᱢ ᱜᱮ ᱵᱮᱥᱤ ᱫᱳᱥᱤᱜ ᱠᱟᱱᱟᱢ, ᱟᱢ ᱜᱮ ᱵᱮᱥᱤᱢ ᱨᱚᱲ ᱠᱟᱫᱟ, ᱟᱢ ᱜᱮ ᱵᱮᱥᱤᱢ ᱛᱮᱞᱟ ᱟᱠᱟᱫᱟ᱾ ᱚᱱᱟᱛᱮ ᱟᱢ ᱜᱮ, ᱟᱢᱟᱜ ᱠᱟᱛᱷᱟ ᱜᱮ ᱮᱵᱚᱝ ᱪᱟᱣᱨᱟᱜ ᱠᱟᱱᱟ ᱥᱳᱥᱟᱞ ᱢᱤᱰᱤᱭᱟ ᱨᱮ᱾ ᱦᱤᱡᱩᱜ ᱠᱟᱱ ᱤᱞᱮᱠᱥᱚᱱ ᱨᱮ ᱟᱢ ᱫᱚ ᱵᱟᱢ ᱛᱟᱦᱮᱸ ᱫᱟᱲᱮᱭᱟᱜᱼᱟ᱾ ᱟᱢ ᱫᱚ ᱱᱚᱣᱟ ᱤᱞᱮᱠᱥᱚᱱ ᱠᱷᱚᱱ ᱫᱚ ᱪᱩᱰᱟᱨ ᱦᱚᱛᱮ ᱦᱚᱵᱮ, ᱪᱩᱰᱟᱨᱚᱜ ᱜᱮᱭᱟᱢ᱾ ᱟᱢ ᱫᱚ ᱵᱟᱝ ᱪᱩᱰᱟᱨ ᱞᱮᱱᱠᱷᱟᱱ ᱟᱢ ᱫᱚ ᱵᱟᱢ ᱡᱤᱛᱠᱟᱹᱨᱚᱜᱼᱟ᱾ ᱟᱢ ᱫᱚ ᱥᱤᱭᱟᱹ ᱡᱟᱹᱨᱤ ᱞᱮᱠᱟᱜᱮᱢ ᱨᱚᱲ ᱥᱚᱫᱚᱨ ᱮᱫᱟ᱾ ᱟᱢ ᱫᱚ ᱥᱤᱭᱟᱹ ᱡᱟᱹᱨᱤ ᱞᱮᱠᱟᱜᱮᱢ ᱨᱚᱲ ᱥᱚᱫᱚᱨ ᱮᱫᱟ᱾ ᱵᱟᱨ ᱵᱟᱨ ᱨᱟᱥᱴᱨᱚᱯᱚᱛᱤᱢ ᱵᱚᱫᱱᱟᱢᱮ ᱠᱟᱱᱟ᱾ ᱮᱴᱟᱜ ᱫᱤᱥᱚᱢ ᱨᱮ ᱵᱟᱭ ᱨᱚᱲ ᱮᱫᱟ, ᱮᱴᱟᱜ ᱫᱤᱥᱚᱢ ᱨᱮᱱᱟᱜ ᱵᱟᱭ ᱤᱭᱟᱹᱭᱮᱫᱟ, ᱚᱱᱟ ᱠᱚ ᱠᱟᱰᱷᱟᱣᱮ ᱠᱟᱱᱟᱢ, ᱚᱱᱟ ᱠᱚ ᱨᱚᱲᱮ ᱠᱟᱱᱟᱢ᱾ ᱡᱮᱢᱚᱱ ᱟᱥᱟᱢ ᱫᱤᱥᱚᱢ ᱨᱮ ᱞᱚᱭᱮᱱᱟ ᱠᱚ, ᱚᱱᱟ ᱠᱚ ᱵᱟᱭ ᱨᱚᱲ ᱞᱮᱫ ᱠᱷᱟᱹᱛᱤᱨ ᱛᱮ ᱟᱢ ᱫᱚᱢ ᱚᱱᱮᱠ ᱠᱤᱪᱷᱩᱢ ᱨᱚᱲ ᱮᱫᱟ᱾ ᱠᱤᱱᱛᱩ ᱟᱢ ᱧᱮᱞ ᱢᱮ, ᱟᱢᱟᱜ ᱮᱞᱟᱠᱟ ᱨᱮ ᱟᱢ ᱢᱤᱫ ᱢᱤᱫ ᱴᱚᱴᱷᱟᱢ ᱠᱟᱹᱢᱤᱭᱮᱫᱟ, ᱢᱤᱫ ᱴᱚᱴᱷᱟ ᱵᱟᱢ ᱠᱟᱹᱢᱤᱭᱮᱫᱟ᱾ ᱟᱢᱟᱜ ᱮᱞᱟᱠᱟ ᱨᱮᱜᱮ ᱠᱷᱚᱡᱽ ᱠᱷᱚᱵᱚᱨ ᱠᱟᱛᱮᱫ ᱧᱮᱞ ᱢᱮ, ᱛᱤᱱᱟᱹᱜ ᱦᱚᱲᱟᱜ ᱵᱷᱟᱹᱞᱟᱹᱭ ᱠᱟᱹᱢᱤ ᱠᱟᱫᱟᱢ, ᱛᱤᱱᱟᱹᱜ ᱦᱚᱲᱟᱜ ᱵᱟᱢ ᱠᱟᱹᱢᱤ ᱠᱟᱫᱟ, ᱚᱱᱟ ᱫᱚ ᱟᱢᱟᱜ ᱮᱞᱟᱠᱟ ᱨᱮᱜᱮ ᱯᱩᱥᱴᱟᱹᱜᱼᱟ᱾ ᱟᱢ ᱫᱚ ᱦᱚᱲᱟᱜ ᱡᱤᱱᱤᱥ ᱫᱚ ᱵᱟᱹᱲᱤᱡ ᱮᱢ ᱧᱮᱞ ᱮᱫᱟ, ᱱᱤᱡᱮᱨ ᱡᱤᱱᱤᱥ ᱫᱚ ᱵᱮᱥ ᱮᱢ ᱧᱮᱞ ᱮᱫᱟ᱾ ᱚᱱᱟᱛᱮ ᱟᱢᱟᱜ ᱰᱮᱠᱮ ᱨᱮ ᱤᱡ ᱢᱮᱱᱟᱜᱼᱟ, ᱚᱱᱟ ᱠᱚᱫᱚ ᱵᱟᱢ ᱧᱮᱞ ᱮᱫᱟ᱾ ᱦᱚᱲᱟᱜ ᱰᱮᱠᱮ ᱨᱮ ᱤᱡ ᱢᱮᱱᱟᱜᱼᱟ, ᱚᱱᱟ ᱠᱚᱜᱮ ᱥᱩᱴᱩᱡ ᱮᱫᱟᱢ᱾ ᱚᱱᱟᱛᱮᱧ ᱢᱮᱛᱟᱢ ᱠᱟᱱᱟ, 2026 ᱨᱮᱫᱚ ᱟᱢ ᱫᱚ ᱵᱟᱢ ᱮᱢ ᱛᱟᱦᱮᱱᱟ᱾ ᱟᱢ ᱡᱟᱦᱟᱸ ᱞᱮᱠᱟᱢ ᱨᱚᱲ ᱮᱫᱟ ᱨᱟᱥᱴᱨᱚᱯᱚᱛᱤ ᱵᱤᱨᱳᱫᱷ ᱨᱮ, ᱨᱟᱥᱴᱨᱚᱯᱚᱛᱤ ᱯᱚᱠᱠᱷᱮ, ᱚᱱᱟᱛᱮ ᱟᱢ ᱫᱚ 2026 ᱨᱮᱫᱚ ᱵᱟᱢ ᱮᱢ ᱛᱟᱦᱮᱱᱟ᱾ ᱟᱢ ᱥᱚᱛᱚᱨᱠᱚᱜ ᱢᱮ, ᱟᱢ ᱱᱟᱯᱟᱭᱚᱜ ᱢᱮ᱾ ᱟᱢ ᱡᱟᱦᱟᱸ ᱟᱢᱟᱜ ᱮᱞᱟᱠᱟ, ᱚᱱᱟ ᱮᱞᱟᱠᱟ ᱥᱚᱴᱷᱤᱠ ᱵᱷᱟᱵᱽᱛᱮ ᱛᱚᱱᱠᱷᱟ ᱢᱮ ᱟᱨ ᱧᱮᱞ ᱢᱮ᱾ ᱟᱨ ᱵᱟᱢ ᱧᱮᱞ ᱞᱮᱠᱷᱟᱱ 2026 ᱨᱮᱫᱚ ᱟᱢ ᱫᱚ ᱰᱩᱵᱩᱡᱚᱜ ᱟᱢ, ᱟᱢ ᱫᱚ ᱰᱩᱵᱩᱡᱚᱜ ᱟᱢ, ᱟᱢ ᱫᱚ ᱰᱩᱵᱩᱡᱚᱜᱼᱟ᱾ ᱢᱟ ᱛᱚᱵᱮ ᱡᱚᱦᱟᱨ ᱜᱮ᱾ ᱤᱧ ᱱᱚᱣᱟ ᱠᱚ ᱢᱮᱱ ᱠᱟᱛᱮᱫ ᱜᱮ ᱱᱚᱣᱟ ᱜᱮ ᱪᱮᱛᱟᱣᱱᱤᱧ ᱮᱢᱟ ᱫᱮᱭᱟ ᱵᱤᱨᱵᱟᱦᱟ ᱦᱟᱸᱥᱫᱟ᱾ ᱡᱚᱦᱟᱨ, ᱡᱚᱦᱟᱨ ᱥᱟᱞᱟᱜ ᱜᱮᱧ ᱢᱩᱪᱟᱹᱫ ᱮᱫᱟ᱾ ᱢᱟ ᱡᱚᱦᱟᱨ᱾